ᱟᱵᱚᱨᱮᱱ ᱡᱟᱦᱟᱸᱭ ᱠᱩᱲᱤ ᱜᱤᱫᱽᱨᱟᱹ ᱜᱟᱱᱟᱰᱤ ᱛᱟᱞᱚᱢ ᱯᱟᱨᱚᱢ ᱠᱟᱛᱮ ᱥᱮᱱ ᱮᱱᱟ, ᱟᱡᱛᱮ ᱜᱚᱝ ᱮᱱᱟ, ᱱᱩᱭ ᱥᱟᱫᱚᱢ ᱫᱟᱹᱲᱩᱣᱟᱹ ᱵᱟᱭ ᱧᱟᱢ ᱠᱚᱣᱟ᱾ ᱱᱚᱣᱟ ᱵᱟᱯᱞᱟ ᱨᱮ ᱡᱚᱜᱽ ᱢᱟᱹᱡᱷᱤ ᱥᱤᱨᱯᱟᱹ ᱵᱟᱝ ᱪᱟᱞᱚᱜᱼᱟ, ᱥᱟᱞᱟ ᱫᱟᱹᱲᱤ ᱵᱟᱝ ᱪᱟᱞᱚᱜᱼᱟ, ᱵᱟᱨᱮ ᱤᱛᱟᱹᱫ ᱵᱟᱭ ᱪᱟᱞᱟᱜᱼᱟ᱾ ᱱᱚᱣᱟ ᱥᱤᱸᱫᱩᱨ ᱟᱛᱮ ᱜᱮ ᱤᱧᱟᱹᱜ ᱢᱟᱹᱱ᱾ ᱱᱚᱣᱟ ᱥᱤᱸᱫᱩᱨ ᱚᱠᱟᱨᱮ ᱮᱢ ᱟᱠᱟᱱᱟ? ᱫᱟᱹᱲᱩᱣᱟᱹ ᱥᱟᱫᱚᱢ, ᱫᱟᱹᱲᱩᱣᱟᱹ ᱪᱚᱴ ᱨᱮ, ᱥᱟᱫᱚᱢ ᱪᱮᱛᱟᱱ ᱨᱮ ᱵᱩᱸᱫᱤᱭᱟᱹ ᱠᱤᱫᱤᱧᱟᱹ᱾ ᱟᱵᱚᱨᱮᱱ ᱡᱟᱦᱟᱸᱭ ᱠᱩᱲᱤ ᱜᱤᱫᱽᱨᱟᱹ ᱜᱟᱱᱟᱰᱤ ᱛᱟᱞᱚᱢ ᱯᱟᱨᱚᱢ ᱠᱟᱛᱮ ᱥᱮᱱ ᱮᱱᱟ, ᱟᱡᱛᱮ ᱜᱚᱝ ᱮᱱᱟ, ᱱᱩᱭ ᱥᱟᱫᱚᱢ ᱫᱟᱹᱲᱩᱣᱟᱹ ᱵᱟᱭ ᱧᱟᱢ ᱠᱚᱣᱟ᱾ ᱪᱮᱫᱟᱜ ᱵᱟᱭ ᱧᱟᱢ ᱠᱚᱣᱟ? ᱱᱩᱭᱟᱜ ᱫᱚ ᱵᱟᱯᱞᱟ ᱫᱚ ᱵᱟᱝ ᱦᱩᱭᱩᱜᱼᱟ, ᱵᱟᱦᱟ ᱥᱟᱦᱟ ᱦᱩᱭᱩᱜᱼᱟ᱾ ᱵᱟᱦᱟ ᱥᱟᱦᱟ ᱢᱚᱛᱞᱚᱵ ᱱᱩᱠᱤᱱ ᱫᱚ ᱥᱟᱨᱡᱚᱢ ᱥᱟᱠᱟᱢ ᱴᱷᱟᱹᱠᱩᱨᱟᱜ ᱛᱤ ᱨᱮ ᱛᱤᱸᱜᱩ ᱠᱟᱛᱮ ᱥᱤᱸᱫᱽᱨᱟᱹ ᱫᱟᱱ ᱦᱩᱭᱩᱜᱼᱟ᱾ ᱪᱷᱟᱢᱰᱟ ᱵᱟᱝ ᱛᱚᱞᱚᱜᱼᱟ᱾ ᱠᱩᱲᱤ ᱜᱤᱫᱽᱨᱟᱹ ᱚᱲᱟᱜ ᱨᱮ ᱥᱩᱱᱩᱢ ᱥᱟᱥᱟᱝ ᱵᱟᱝ ᱵᱚᱸᱜᱟᱜᱼᱟ᱾ ᱵᱟᱦᱟ ᱥᱟᱦᱟ ᱢᱟ ᱠᱚᱲᱟ ᱜᱤᱫᱽᱨᱟᱹ ᱚᱲᱟᱜ ᱦᱩᱭᱩᱜ ᱠᱟᱱ, ᱩᱱᱤ ᱢᱟ ᱦᱮᱡ ᱪᱟᱵᱟ ᱟᱠᱟᱱ᱾ ᱛᱟᱦᱞᱮ ᱠᱚᱲᱟ ᱜᱤᱫᱽᱨᱟᱹ ᱚᱲᱟᱜ ᱧᱩᱛᱩᱢ ᱛᱮ ᱡᱟᱦᱟᱸ ᱥᱩᱱᱩᱢ ᱥᱟᱥᱟᱝ ᱠᱚ ᱵᱚᱸᱜᱟᱭ ᱫᱚ, ᱚᱱᱟ ᱥᱟᱶᱛᱟ ᱨᱮ ᱠᱩᱲᱤ ᱜᱤᱫᱽᱨᱟᱹ ᱠᱚ ᱚᱡᱚᱜ ᱟᱭᱟ᱾ ᱟᱠᱚ ᱚᱲᱟᱜ ᱨᱮ ᱞᱟᱦᱟ ᱛᱮᱜᱮ ᱛᱚ ᱦᱮᱡ ᱟᱠᱟᱱᱟᱭ᱾ ᱛᱟᱦᱞᱮ ᱡᱚᱜᱽ ᱢᱟᱹᱡᱷᱤ ᱵᱩᱰᱷᱤ ᱮᱴᱟᱜ ᱚᱲᱟᱜ ᱠᱷᱚᱱᱟᱜ ᱥᱟᱢᱟᱝ ᱛᱮ ᱱᱩᱠᱤᱱᱟᱜ ᱥᱤᱸᱫᱽᱨᱟᱹ ᱫᱟᱱ ᱚᱱᱠᱟ ᱦᱩᱭᱩᱜᱼᱟ᱾ ᱠᱩᱲᱤ ᱜᱤᱫᱽᱨᱟᱹ ᱯᱚᱪᱷᱤᱢ ᱥᱮᱫ ᱮ ᱥᱟᱢᱟᱝᱟ, ᱥᱟᱨᱡᱚᱢ ᱥᱟᱠᱟᱢ ᱨᱮ ᱛᱤᱸᱜᱩ ᱠᱟᱛᱮ, ᱠᱚᱲᱟ ᱜᱤᱫᱽᱨᱟᱹ ᱯᱩᱵ ᱥᱮᱫ ᱮ ᱥᱟᱢᱟᱝᱟ, ᱥᱟᱨᱡᱚᱢ ᱥᱟᱠᱟᱢ ᱨᱮ ᱛᱤᱸᱜᱩ ᱠᱟᱛᱮ, ᱟᱯᱟᱛ ᱛᱮ ᱡᱚᱡᱚᱢ ᱫᱷᱟᱨᱮ ᱠᱷᱚᱱᱟᱜ ᱥᱤᱸᱫᱩᱨ ᱥᱟᱠᱟᱢ ᱮ ᱮᱢᱟᱭᱟ, ᱵᱟᱵᱟ ᱦᱩᱭᱩᱜ ᱚᱱᱟ ᱯᱟᱞᱟᱭ ᱪᱟᱞᱟᱭᱟ, ᱵᱟ ᱯᱟᱞᱟ, ᱚᱱᱟᱛᱮ ᱥᱤᱸᱫᱩᱨᱮᱭᱟᱭ, ᱤᱛᱩᱫᱮᱭᱟᱭ᱾ ᱮᱸᱜᱟᱛ ᱛᱮ ᱱᱚᱰᱮ ᱠᱷᱚᱱᱟᱜ ᱯᱟᱱᱛᱮ ᱠᱤᱱ ᱛᱮ, ᱡᱚᱜᱽ ᱢᱟᱹᱡᱷᱤ ᱵᱩᱰᱷᱤ ᱯᱟᱱᱛᱮ ᱠᱤᱱᱟ, ᱮᱸᱜᱟᱛ ᱛᱮ ᱦᱟᱱᱦᱟᱨ ᱛᱮ ᱪᱩᱢᱟᱹᱲᱟ ᱠᱟᱛᱮ ᱚᱲᱟᱜ ᱮ ᱵᱟᱭ᱾ ᱵᱟᱦᱟ ᱥᱟᱦᱟ ᱵᱟᱯᱞᱟ ᱨᱮ ᱞᱩᱢᱛᱤᱡ ᱵᱟᱭ ᱞᱟᱜᱟᱜᱼᱟ᱾ ᱡᱟᱦᱟᱸᱭ ᱛᱮᱛᱨᱮ ᱠᱩᱲᱤ ᱦᱚᱲ ᱠᱚᱲᱟ ᱚᱲᱟᱜ ᱨᱮᱱ, ᱩᱱᱠᱤᱱ ᱜᱮ ᱠᱚᱲᱟ ᱠᱩᱲᱤ ᱠᱚ ᱚᱡᱚᱜ ᱡᱟᱯᱟᱜ ᱜᱮᱭᱟ, ᱚᱱᱟ ᱨᱮᱱᱟᱜ ᱥᱟᱯᱲᱟᱣ ᱠᱚ ᱚᱡᱚᱜᱮᱭᱟ᱾ ᱱᱚᱣᱟ ᱵᱟᱯᱞᱟ ᱨᱮ ᱡᱚᱜᱽ ᱢᱟᱹᱡᱷᱤ ᱥᱤᱨᱯᱟᱹ ᱵᱟᱝ ᱪᱟᱞᱚᱜᱼᱟ᱾ ᱠᱟᱨᱚᱱ ᱡᱚᱜᱽ ᱢᱟᱹᱡᱷᱤ ᱟᱹᱛᱩ ᱡᱟ ᱟᱴᱚᱠ ᱫᱚᱦᱚ ᱞᱮᱫᱟᱭ, ᱱᱚᱣᱟ ᱟᱜᱚᱞ ᱵᱟᱭ ᱫᱚᱦᱚ ᱫᱟᱲᱮ ᱠᱟᱣᱫᱟ᱾ ᱥᱟᱞᱟ ᱫᱟᱹᱲᱤ ᱵᱟᱝ ᱪᱟᱞᱚᱜᱼᱟ, ᱵᱟᱨᱮ ᱤᱛᱟᱹᱫ ᱵᱟᱭ ᱪᱟᱞᱟᱜᱼᱟ᱾ ᱠᱟᱨᱚᱱ ᱵᱟᱨᱮ ᱛᱮ ᱡᱟᱦᱟᱸ ᱟᱴᱚᱠ ᱫᱚᱦᱚ ᱨᱮᱱᱟᱜ ᱠᱟᱛᱷᱟ, ᱵᱟᱭ ᱟᱴᱚᱠ ᱫᱟᱲᱮ ᱠᱟᱭᱫᱟ᱾ ᱱᱩᱭ ᱜᱟᱱᱟᱰᱤ ᱛᱟᱞᱚᱢ ᱯᱟᱨᱚᱢ ᱠᱟᱛᱮ ᱦᱮᱡ ᱟᱠᱟᱱᱟᱭ ᱢᱚᱛᱞᱚᱵ, ᱚᱱᱟ ᱫᱚ ᱥᱟᱱᱟᱢᱮ ᱠᱚᱞᱥᱟ ᱢᱟᱸᱜᱟᱞ ᱦᱚᱴᱚ ᱠᱟᱫᱟ᱾ ᱠᱩᱲᱤ ᱜᱤᱫᱽᱨᱟᱹ ᱫᱚ ᱜᱟᱱᱟᱰᱤ ᱫᱚ ᱫᱟᱹᱲᱩ ᱛᱮᱠᱚ ᱛᱩᱞ ᱯᱟᱨᱚᱢᱮᱭᱟ, ᱟᱡ ᱛᱮᱫᱚ ᱵᱟᱭ ᱯᱟᱨᱚᱢᱚᱜᱼᱟ᱾ ᱚᱠᱚᱭ ᱠᱚ ᱛᱩᱞ ᱯᱟᱨᱚᱢᱮᱭᱟ? ᱟᱡ ᱨᱮᱱ ᱵᱟᱦᱧᱟᱨ ᱥᱟᱹᱜᱟᱹᱭ ᱨᱮᱱ ᱡᱟᱦᱟᱸ ᱵᱚᱸᱜᱟ ᱥᱟᱹᱜᱟᱹᱭ ᱨᱮᱱ ᱦᱚᱲ ᱢᱮᱱᱟᱜ ᱠᱚᱫᱚ, ᱯᱟᱹᱦᱤᱞ ᱫᱚ ᱢᱚᱬᱮ ᱠᱚᱠᱚ ᱛᱟᱦᱮᱸ ᱠᱟᱱᱟ᱾ ᱯᱤᱞᱪᱩ ᱨᱮᱱ ᱯᱳᱭᱞᱳ ᱦᱚᱯᱚᱱ ᱩᱱᱠᱩ ᱢᱚᱬᱮ ᱦᱚᱲ ᱠᱚ ᱛᱩᱞᱮᱭᱟ᱾ ᱚᱱᱟᱛᱮ ᱜᱟᱱᱟᱰᱤ ᱫᱚ ᱟᱡᱛᱮ ᱠᱩᱲᱤ ᱜᱤᱫᱽᱨᱟᱹᱭ ᱛᱟᱞᱚᱢ ᱯᱟᱨᱚᱢ ᱠᱮᱫᱟ, ᱢᱟᱱᱮ ᱱᱩᱭ ᱫᱚ ᱟᱹᱭᱴᱷᱟᱹᱭᱮᱱᱟᱭ᱾ ᱯᱚᱨᱤᱯᱩᱨᱱᱚ ᱰᱟᱺᱜᱩᱣᱟᱹ ᱠᱩᱲᱤ ᱜᱤᱫᱽᱨᱟᱹ ᱪᱷᱟᱲᱟ ᱫᱟᱹᱲᱩᱣᱟᱹ ᱵᱟᱭ ᱞᱮᱵᱮᱫ ᱫᱟᱲᱮᱭᱟᱜᱼᱟ᱾ ᱱᱚᱣᱟ ᱫᱚ ᱡᱟᱦᱮᱨ ᱮᱨᱟᱭ ᱫᱤᱯᱤᱞᱟ, ᱵᱟᱭ ᱞᱮᱵᱮᱫᱟ᱾ ᱡᱟᱦᱟᱸᱭ ᱠᱚᱲᱟ ᱜᱤᱫᱽᱨᱟᱹ ᱚᱸᱰᱮ ᱟᱡ ᱛᱮᱜᱮ ᱵᱟᱹᱦᱩᱭ ᱟᱹᱜᱩ ᱠᱮᱫᱮᱭᱟ, ᱵᱟᱦᱟ ᱥᱟᱦᱟ ᱨᱮ ᱥᱟᱫᱚᱢ ᱵᱟᱭ ᱧᱟᱢᱮᱭᱟ, ᱛᱮᱭᱟᱨ ᱛᱮᱫ ᱵᱟᱭ ᱥᱟᱫᱚᱢᱚᱜᱼᱟ᱾ ᱱᱩᱠᱤᱱ ᱫᱚ ᱵᱟᱦᱟ ᱥᱟᱦᱟ ᱦᱩᱭᱩᱜ ᱛᱟᱹᱠᱤᱱᱟ᱾ ᱵᱟᱦᱟ ᱥᱟᱦᱟ ᱫᱚ ᱥᱟᱨᱡᱚᱢ ᱥᱟᱠᱟᱢ ᱴᱷᱟᱹᱠᱩᱨᱟᱜ ᱛᱤ ᱨᱮ ᱱᱩᱠᱤᱱᱟᱜ ᱦᱩᱭᱩᱜᱼᱟ᱾ ᱱᱚᱣᱟ ᱡᱮ ᱱᱚᱝᱠᱟᱱᱟᱜ ᱟᱵᱚ ᱥᱟᱹᱨᱤ ᱫᱷᱚᱨᱚᱢ ᱨᱮᱱᱟᱜ ᱛᱤᱱᱟᱹᱜ ᱚᱲᱮ ᱚᱲᱯᱟᱛ ᱠᱟᱛᱷᱟ ᱢᱮᱱᱟᱜ ᱫᱚ, ᱱᱚᱣᱟ ᱫᱚ ᱢᱤᱫ ᱫᱤᱱ ᱛᱮ ᱵᱟᱝ ᱢᱩᱪᱟᱹᱫᱚᱜᱼᱟ, ᱥᱟᱱᱟᱢ ᱦᱚᱲ ᱵᱚᱱ ᱟᱸᱡᱚᱢᱟ᱾